ᱥᱩᱢᱤᱛᱟ ᱦᱮᱢᱵᱨᱚᱢ ᱟᱨ ᱟᱛᱳ ᱫᱚ ᱛᱤᱞᱟᱹᱵᱟᱹᱱᱤ᱾ ᱟᱨ ᱜᱚᱜᱚᱣᱟᱜ ᱧᱩᱛᱩᱢ ᱫᱚ ᱢᱚᱱᱤᱠᱟ ᱢᱩᱨᱢᱩ ᱟᱨ ᱵᱟᱵᱟᱣᱟᱜ ᱫᱚ ᱦᱩᱭᱩᱜ ᱠᱟᱱᱟ ᱢᱤᱠᱟᱭᱮᱞ ᱦᱮᱢᱵᱨᱚᱢ᱾ ᱟᱨ ᱤᱧ ᱫᱚᱧ ᱯᱟᱲᱦᱟᱣ ᱠᱟᱜᱼᱟ ᱞᱚᱭᱚᱞᱟ ᱥᱠᱩᱞ ᱠᱟᱴᱷᱩᱞᱜᱩᱲᱤ ᱨᱮ᱾ ᱟᱨ ᱢᱚᱡᱽ ᱱᱚᱢᱵᱚᱨ ᱦᱩᱭᱮᱱ ᱛᱮ ᱨᱟᱹᱥᱠᱟᱹᱜ ᱠᱟᱱᱟ, ᱮᱱᱛᱮ ᱯᱟᱨᱥᱮᱱᱴᱮᱡᱽ ᱫᱚ ᱦᱩᱭᱱᱟ 66᱾ First division. First division. ᱟᱢᱟᱜ ᱯᱟᱲᱦᱟᱜ ᱚᱠᱛᱮ ᱨᱮ ᱚᱠᱚᱭ ᱠᱚᱣᱟᱜ ᱜᱚᱲᱚ ᱥᱮ ᱥᱟᱯᱳᱨᱴ ᱮᱢ ᱧᱟᱢ ᱞᱮᱫᱟ? ᱯᱟᱹᱦᱤᱞ ᱨᱮ ᱜᱚᱜᱚ ᱵᱟᱵᱟᱣᱟᱜ ᱟᱨ ᱚᱱᱠᱟ ᱥᱮᱫ ᱛᱮ ᱥᱠᱩᱞ ᱨᱮᱱ ᱴᱤᱪᱟᱨᱥ ᱠᱚᱣᱟᱜ ᱜᱚᱲᱚ᱾ ᱟᱢᱟᱜ ᱯᱷᱟᱥᱴ ᱰᱤᱵᱷᱤᱡᱚᱱ ᱧᱟᱢ ᱞᱟᱹᱜᱤᱫ ᱛᱮ ᱛᱤᱱᱟᱹᱜ ᱜᱷᱚᱱᱴᱟ ᱥᱮ ᱛᱤᱱᱟᱹᱜ ᱥᱚᱢᱚᱭ ᱦᱟᱹᱵᱤᱡ ᱪᱮᱫ ᱞᱮᱠᱟᱢ ᱯᱟᱲᱦᱟᱜ ᱠᱟᱱ ᱛᱟᱦᱮᱱᱟ? ᱤᱱᱠᱟ 6 ᱜᱷᱚᱱᱴᱟ ᱜᱟᱱ ᱫᱤᱱ ᱨᱮ ᱟᱨ ᱧᱤᱫᱟᱹ᱾ ᱚᱠᱚᱭ ᱠᱚᱫᱚ ᱟᱢᱨᱮᱱ ᱜᱟᱛᱮ ᱠᱚ ᱥᱮ ᱠᱞᱟᱥ 10 ᱠᱚᱨᱮ ᱠᱚ ᱯᱟᱲᱦᱟᱜ ᱠᱟᱱᱟ, ᱟᱢ ᱠᱷᱚᱱ ᱠᱟᱹᱴᱤᱡ ᱠᱚ, ᱠᱟᱹᱴᱤᱡ ᱠᱞᱟᱥ ᱨᱮᱱ ᱠᱚ, ᱩᱱᱠᱩ ᱢᱟ ᱠᱟᱞᱚᱢ ᱢᱮᱴᱨᱤᱠ ᱠᱚ ᱚᱞᱟ, ᱛᱚ ᱩᱱᱠᱩ ᱠᱚ ᱞᱟᱹᱜᱤᱫ ᱪᱮᱫ ᱞᱮᱠᱟᱱ ᱥᱚᱞᱦᱟᱢ ᱮᱢ ᱠᱮᱭᱟ? ᱡᱮᱢᱚᱱ ᱩᱱᱠᱩ ᱦᱚᱸ ᱢᱚᱡᱽ ᱛᱮᱠᱚ ᱠᱩᱨᱩᱢᱩᱴᱩ ᱟᱨ ᱢᱚᱡᱽ ᱛᱮᱠᱚ ᱦᱟᱨᱰᱣᱟᱨᱠ, ᱡᱮᱢᱚᱱ ᱛᱮ ᱩᱱᱠᱩ ᱦᱚᱸ ᱢᱚᱡᱽ ᱠᱚ ᱫᱟᱲᱮᱭᱟᱜ᱾ ᱤᱧᱟᱹᱜ ᱧᱩᱛᱩᱢ ᱫᱚ ᱥᱩᱥᱤᱞᱟ᱾ ᱟᱨ ᱤᱧ ᱫᱚ ᱱᱤᱭᱟᱹ ᱯᱚᱞᱟᱥᱵᱚᱱᱤ ᱡᱮᱞᱟ ᱟᱹᱛᱩ ᱨᱮ᱾ ᱟᱨ ᱤᱧ ᱜᱚᱣᱟᱜ ᱧᱩᱛᱩᱢ ᱫᱚ ᱥᱩᱥᱤᱞᱟ ᱦᱟᱸᱥᱫᱟ ᱟᱨ ᱤᱧ ᱵᱟᱵᱟᱣᱟᱜ ᱧᱩᱛᱩᱢ ᱫᱚ ᱢᱟᱭᱠᱮᱞ ᱦᱮᱢᱵᱨᱚᱢ᱾ ᱚᱠᱟ ᱥᱠᱩᱞ ᱠᱷᱚᱱ ᱟᱢ ᱫᱚ ᱯᱷᱟᱥᱴ ᱰᱤᱵᱷᱤᱡᱚᱱ ᱮᱢ ᱧᱟᱢ ᱞᱮᱫᱟ? ᱚᱸᱰᱮ ᱠᱟᱴᱷᱩᱞᱜᱩᱲᱤ ᱞᱚᱭᱚᱞᱟ ᱥᱠᱩᱞ᱾ ᱛᱤᱱᱟᱹᱜ ᱯᱟᱨᱥᱮᱱᱴᱮᱡᱽ ᱠᱟᱱᱟ? 70᱾ ᱟᱢ ᱡᱮ ᱯᱷᱟᱥᱴ ᱰᱤᱵᱷᱤᱡᱚᱱ ᱮᱢ ᱧᱟᱢ ᱠᱮᱫ, ᱱᱚᱣᱟ ᱨᱮ ᱚᱠᱚᱭ ᱠᱚᱣᱟᱜ ᱥᱚᱯᱚᱦᱚᱫ ᱛᱟᱦᱮᱸ ᱠᱟᱱᱟ ᱥᱮ ᱜᱚᱲᱚ ᱛᱟᱦᱮᱸ ᱠᱟᱱᱟ ᱟᱢᱟᱜ ᱯᱟᱲᱦᱟᱣ ᱚᱠᱛᱮ ᱨᱮ? ᱯᱨᱚᱛᱷᱚᱢ ᱨᱮ ᱤᱥᱚᱨᱤᱧ ᱜᱩᱱᱢᱟᱱᱟᱣ ᱡᱚᱦᱟᱨ ᱠᱟᱱᱟ, ᱮᱱᱛᱮ ᱢᱚᱡᱽ ᱦᱚᱲᱢᱚᱭ ᱫᱟᱱ ᱫᱤᱧᱟ, ᱯᱟᱲᱦᱟᱣ ᱚᱠᱛᱮ ᱨᱮ ᱢᱚᱡᱽ ᱦᱚᱲᱢᱚᱭ ᱮᱢᱟᱫᱤᱧ ᱧᱩᱛᱩᱢ ᱛᱮ, ᱢᱚᱡᱽ ᱵᱤᱵᱷᱤᱱ ᱢᱩᱥᱠᱤᱞ ᱠᱷᱚᱱ ᱵᱟᱧᱪᱟᱣ ᱠᱟᱫᱤᱧ ᱧᱩᱛᱩᱢ ᱛᱮ ᱩᱱᱤ ᱯᱨᱚᱛᱷᱚᱢ ᱨᱮ ᱡᱚᱦᱟᱨᱤᱧ ᱮᱢᱟᱭ ᱠᱟᱱᱟ᱾ ᱟᱨ ᱫᱚᱥᱟᱨ ᱛᱮ ᱟᱞᱮ ᱜᱷᱟᱨᱚᱸᱡᱽ ᱨᱮ ᱢᱚᱡᱽ ᱠᱚ ᱥᱟᱯᱳᱨᱴ ᱠᱤᱫᱤᱧ ᱚᱱᱟ ᱧᱩᱛᱩᱢ ᱛᱮ, ᱚᱸᱰᱮ ᱠᱚ ᱯᱟᱲᱦᱟᱣ ᱦᱚᱪᱚ ᱠᱤᱫᱤᱧ ᱧᱩᱛᱩᱢ ᱛᱮ᱾ ᱟᱨ ᱛᱮᱥᱟᱨ ᱛᱮ ᱟᱞᱮ ᱥᱠᱩᱞ ᱨᱮᱱ ᱢᱤᱢᱤᱫ ᱢᱟᱦᱟᱥᱚᱭ ᱪᱮᱪᱮᱫ ᱫᱟᱹᱭ ᱠᱚ, ᱩᱱᱠᱩ ᱡᱚᱦᱟᱨᱤᱧ ᱪᱟᱞ ᱟᱠᱚ ᱠᱟᱱᱟ᱾ ᱛᱤᱱᱟᱹᱜ ᱫᱚ ᱟᱢᱨᱮᱱ ᱜᱟᱛᱮ ᱠᱚ ᱥᱮ ᱥᱚᱸᱜᱮ ᱠᱚ ᱥᱮ ᱵᱚᱭᱦᱟ ᱠᱚ ᱱᱤᱛᱚᱜ ᱠᱚ ᱯᱟᱲᱦᱟᱜ ᱠᱟᱱ, ᱚᱠᱚᱭ ᱫᱚ ᱵᱟᱠᱚ ᱯᱟᱥ ᱞᱮᱫ ᱥᱮ ᱠᱞᱟᱥ 10 ᱠᱚᱨᱮ ᱢᱮᱱᱟᱜ ᱠᱚ, ᱩᱱᱠᱩ ᱠᱚ ᱞᱟᱹᱜᱤᱫ ᱫᱟᱨᱟᱭ ᱫᱚᱢᱟᱜ ᱵᱤᱰᱟᱹᱣ ᱨᱮ ᱪᱮᱫ ᱥᱚᱞᱦᱟᱢ ᱮᱢᱟ ᱠᱚᱣᱟ? ᱫᱟᱨᱟᱭ ᱫᱚᱢᱟᱜ ᱵᱤᱰᱟᱹᱣ ᱞᱟᱹᱜᱤᱫ᱾ ᱱᱤᱭᱟᱹ ᱦᱤᱡᱩᱜ ᱫᱚᱢ ᱠᱚ ᱚᱞ ᱢᱮᱴᱨᱤᱠ ᱵᱤᱰᱟᱹᱣ ᱠᱚ, ᱛᱤᱱᱟᱹᱜ ᱟᱵᱚ ᱢᱤᱢᱤᱫ ᱥᱴᱩᱰᱮᱱᱴ ᱠᱚ, ᱤᱧ ᱥᱮᱫ ᱠᱷᱚᱱ ᱱᱤᱭᱟᱹ ᱜᱮ ᱡᱮ ᱢᱚᱡᱽ ᱛᱮ ᱠᱩᱨᱩᱢᱩᱴᱩᱭ ᱯᱮ ᱟᱨ ᱡᱮᱢᱚᱱ ᱢᱚᱡᱽ ᱛᱮ ᱯᱟᱲᱦᱟᱣ ᱯᱮ᱾ ᱚᱱᱠᱟ ᱢᱤᱢᱤᱫ ᱢᱩᱥᱠᱤᱞᱟᱜ ᱠᱚ ᱦᱤᱡᱩᱜ ᱜᱮᱭᱟ, ᱚᱱᱟ ᱛᱟᱞᱟ ᱠᱷᱚᱡ ᱟᱯᱮ ᱢᱚᱡᱽ ᱛᱮ ᱯᱟᱲᱦᱟᱣ ᱯᱮ ᱟᱨ ᱟᱯᱮᱭᱟᱜ ᱢᱚᱡᱽ ᱨᱮᱡᱟᱞᱴ ᱦᱩᱭᱩᱜᱼᱟ᱾ ᱤᱧᱟᱹᱜ ᱧᱩᱛᱩᱢ ᱫᱚ ᱞᱟᱨᱮᱱᱴᱤᱭᱩᱥ ᱦᱮᱢᱵᱨᱚᱢ, ᱤᱧ ᱵᱟᱵᱟ ᱧᱩᱛᱩᱢ ᱥᱤᱵᱞᱟᱞ ᱦᱮᱢᱵᱨᱚᱢ, ᱤᱧ ᱜᱚ ᱧᱩᱛᱩᱢ ᱞᱩᱭᱤᱥ ᱥᱚᱨᱮᱱ᱾ ᱤᱧ ᱯᱟᱲᱦᱟᱣ ᱠᱮᱫᱟ ᱞᱚᱭᱞᱟ, ᱥᱮᱱᱴ ᱤᱜᱱᱮᱛᱤᱭᱩᱥ ᱠᱟᱴᱷᱩᱞᱜᱩᱲᱤ ᱞᱚᱭᱞᱟ ᱨᱮ᱾ ᱚᱸᱰᱮ ᱠᱷᱚᱱ ᱯᱟᱲᱦᱟᱣ ᱠᱟᱛᱮ ᱱᱤᱛᱚᱜ ᱢᱮᱴᱨᱤᱠ ᱨᱮᱭᱟᱜ ᱨᱮᱡᱟᱞᱴ ᱦᱤᱥᱟᱹᱵ ᱛᱮ ᱤᱧ ᱧᱟᱢ ᱠᱮᱫᱟ ᱯᱷᱟᱨᱥᱴ ᱰᱤᱵᱷᱤᱡᱚᱱ, ᱚᱠᱟᱴᱟᱜ ᱯᱟᱨᱥᱮᱱᱴᱮᱡᱽ ᱛᱤᱧ ᱫᱚ 60.8 ᱯᱟᱨᱥᱮᱱᱴᱮᱡᱽ᱾ ᱟᱹᱰᱤ ᱨᱟᱹᱥᱠᱟᱹᱧ ᱵᱩᱡᱷᱟᱹᱣ ᱮᱫᱟ ᱱᱚᱣᱟ ᱯᱟᱨᱥᱮᱱᱴᱮᱡᱽ ᱧᱟᱢ ᱠᱟᱛᱮ᱾ ᱨᱟᱹᱥᱠᱟᱹ ᱜᱤᱧ ᱵᱩᱡᱷᱟᱹᱣ ᱮᱫᱟ ᱜᱚᱜᱚ ᱵᱟᱵᱟᱣᱟᱜ ᱥᱟᱯᱳᱨᱴ ᱛᱮ, ᱩᱱᱠᱤᱱᱟᱜ ᱫᱟᱭᱟ ᱫᱩᱞᱟᱹᱲ ᱛᱮ ᱟᱨ ᱴᱤᱪᱟᱨᱥ ᱠᱚᱣᱟᱜ ᱥᱟᱯᱳᱨᱴ ᱪᱮᱫ ᱞᱮᱠᱟᱛᱮ ᱱᱚᱣᱟ ᱨᱮᱡᱟᱞᱴ ᱤᱧ ᱧᱟᱢ ᱠᱮᱫᱟ᱾ ᱤᱥᱚᱨ ᱵᱟᱵᱟᱣᱟᱜ ᱫᱟᱭᱟ ᱜᱮ ᱫᱩᱞᱟᱹᱲ ᱛᱟᱭ ᱟᱭᱢᱟ ᱨᱚᱠᱚᱢᱟᱜ ᱦᱟᱨᱚᱱ ᱠᱚᱥᱴᱚ ᱠᱷᱚᱱ ᱮ ᱵᱟᱧᱪᱟᱣ ᱠᱤᱫᱤᱧᱟ᱾ ᱟᱨ ᱯᱟᱲᱦᱟᱜ ᱨᱮ ᱫᱷᱮᱭᱟᱱ ᱞᱟᱜᱟᱣ ᱠᱟᱛᱮ ᱛᱟᱦᱮᱱ ᱞᱟᱹᱜᱤᱫ ᱟᱭᱟᱜ ᱫᱟᱭᱟ ᱥᱮᱫ ᱛᱮ ᱧᱟᱢ ᱠᱤᱫᱟᱹᱧ᱾ ᱨᱟᱹᱥᱠᱟᱹᱧ ᱵᱩᱡᱷᱟᱹᱣ ᱮᱫᱟ᱾ ᱟᱢ ᱡᱮ ᱢᱮᱴᱨᱤᱠ ᱮᱢ ᱯᱟᱥ ᱠᱮᱫ ᱯᱷᱟᱨᱥᱴ ᱰᱤᱵᱷᱤᱡᱚᱱ ᱛᱮ, ᱱᱤᱛᱚᱜ ᱟᱢ ᱛᱟᱭᱚᱢ ᱨᱮ ᱦᱟᱨᱟᱜ ᱠᱟᱱ ᱜᱤᱫᱽᱨᱟᱹ ᱠᱚ, 9, 10 ᱨᱮ ᱢᱮᱱᱟᱜ ᱠᱚ, ᱩᱱᱠᱩ ᱜᱤᱫᱽᱨᱟᱹ ᱠᱚ ᱞᱟᱹᱜᱤᱫ ᱪᱮᱫ ᱥᱚᱢᱵᱟᱫ ᱮᱢ ᱮᱢ ᱠᱮᱭᱟ? ᱛᱚᱵᱮ ᱯᱟᱲᱦᱟᱜ ᱠᱟᱱᱟ ᱯᱮ, ᱢᱚᱡᱽ ᱛᱮ ᱯᱟᱲᱦᱟᱜ ᱯᱮ ᱟᱨ ᱵᱚᱛᱚᱨ ᱵᱟᱹᱲᱤᱡ ᱵᱟᱰᱟᱭ ᱩᱨᱩᱢ ᱯᱮ, ᱚᱠᱟ ᱠᱚ ᱵᱩᱜᱤᱭᱟᱜ ᱠᱟᱱᱟ, ᱚᱠᱟ ᱠᱚ ᱵᱟᱹᱲᱤᱡᱟᱜ ᱠᱟᱱᱟ᱾ ᱵᱟᱹᱲᱤᱡᱟᱜ ᱠᱚ ᱡᱟᱹᱥᱛᱤ ᱛᱟᱦᱮᱱᱟ, ᱚᱱᱟ ᱠᱚ ᱩᱨᱩᱢ ᱠᱟᱛᱮ, ᱚᱱᱟ ᱥᱮᱫ ᱵᱟᱝ ᱪᱟᱞᱟᱣ ᱠᱟᱛᱮ ᱢᱚᱡᱟᱜ ᱨᱮᱵᱚᱱ ᱛᱟᱲᱟᱢ ᱢᱟ᱾ ᱟᱨ ᱟᱵᱚᱨᱮᱱ ᱜᱚᱜᱚ ᱵᱟᱵᱟ ᱠᱚᱣᱟᱜ ᱧᱩᱛᱩᱢ ᱵᱚᱱ ᱨᱟᱠᱟᱵ ᱢᱟ᱾ ᱩᱱᱠᱩ ᱨᱮᱱ ᱜᱤᱫᱽᱨᱟᱹ ᱠᱚ ᱠᱟᱱᱟ ᱵᱚᱱ, ᱩᱱᱠᱩ ᱞᱟᱹᱜᱤᱫ ᱛᱮ ᱢᱤᱫᱴᱮᱡ ᱱᱚᱢᱩᱱᱟ ᱫᱚᱦᱚᱭ ᱦᱩᱭᱩᱜ ᱛᱟᱵᱚᱱᱟ ᱩᱱᱠᱩ ᱨᱮᱱ ᱜᱤᱫᱽᱨᱟᱹ ᱦᱤᱥᱟᱹᱵ ᱛᱮ᱾ ᱯᱷᱟᱥᱴ ᱰᱤᱵᱷᱤᱡᱚᱱ ᱧᱟᱢ ᱞᱟᱹᱜᱤᱫ ᱪᱮᱫ ᱞᱮᱠᱟᱢ ᱠᱚᱥᱴᱚ ᱞᱮᱱᱟ? ᱪᱮᱫ ᱞᱮᱠᱟᱢ ᱯᱟᱲᱦᱟᱣ ᱞᱮᱫᱟ? ᱛᱤᱱᱟᱹᱜ ᱜᱷᱚᱱᱴᱟᱢ ᱯᱟᱲᱦᱟᱣᱮᱫ ᱠᱟᱱ ᱛᱟᱦᱮᱱᱟ? ᱡᱟᱹᱥᱛᱤ ᱴᱟᱭᱤᱢ ᱴᱮᱵᱚᱞ ᱫᱚ ᱵᱟᱹᱧ ᱵᱮᱱᱟᱣ ᱞᱮᱫᱟ, ᱡᱮ ᱯᱟᱲᱦᱟᱜ ᱫᱚ ᱜᱮᱯ ᱜᱮᱯ ᱜᱮ ᱛᱟᱦᱮᱸ ᱠᱟᱱᱟ᱾ ᱵᱨᱮᱠᱯᱷᱟᱥᱴ ᱞᱟᱦᱟᱨᱮ 2 ᱜᱷᱚᱱᱴᱟ, ᱵᱨᱮᱠᱯᱷᱟᱥᱴ ᱛᱟᱭᱱᱚᱢ 2 ᱜᱷᱚᱱᱴᱟ, ᱚᱱᱠᱟ ᱦᱟᱹᱴᱤᱧ ᱠᱟᱛᱮᱧ ᱯᱟᱲᱦᱟᱣ ᱞᱮᱫᱟ᱾